ᱵᱟᱝ ᱛᱟᱦᱮᱱ ᱛᱟᱵᱚᱱᱟ᱾ ᱟᱵᱚ ᱚᱸᱰᱮ ᱱᱤᱛᱚᱜ ᱠᱷᱚᱱ ᱡᱩᱫᱤ ᱡᱳᱨ ᱵᱟᱵᱚᱱ ᱩᱫᱩᱜᱟ, ᱛᱟᱦᱚᱞᱮ ᱦᱩᱭᱩᱜ ᱠᱟᱱᱟ ᱚᱱᱟ ᱨᱟᱥᱛᱟ ᱦᱚᱸ ᱪᱮᱫ ᱵᱟᱠᱚ ᱢᱚᱱᱮᱭᱟ, ᱚᱱᱟ ᱢᱟᱨᱜᱟᱴ ᱦᱚᱸ ᱪᱮᱫ ᱵᱟᱠᱚ ᱢᱚᱱᱮᱭᱟ, ᱱᱚᱣᱟ ᱫᱚ ᱥᱟᱱᱛᱟᱲᱟᱜ ᱠᱟᱱᱟ ᱧᱩᱛᱩᱢ ᱢᱟᱛᱨᱚ, ᱱᱚᱰᱮ ᱫᱚ ᱟᱵᱚ ᱡᱟ ᱠᱷᱩᱥᱤ ᱵᱚᱱ ᱠᱚᱨᱟᱣ ᱫᱟᱲᱮᱭᱟᱜᱼᱟ᱾ ᱟᱫᱚ ᱱᱚᱣᱟ ᱦᱩᱫᱤᱥ ᱠᱷᱚᱱ ᱜᱮ ᱚᱸᱰᱮ ᱟᱯᱮ ᱯᱮ ᱧᱮᱞ ᱠᱟᱫᱟ ᱥᱮ ᱵᱟᱝ, ᱚᱸᱰᱮ ᱢᱤᱫᱴᱮᱱ ᱜᱮᱴ ᱦᱚᱸ ᱵᱮᱱᱟᱣ ᱠᱟᱛᱮ ᱴᱷᱟᱲᱚ ᱦᱩᱭ ᱟᱠᱟᱱᱟ᱾ ᱚᱱᱟ ᱜᱮᱴ ᱴᱷᱟᱲᱚ ᱯᱷᱚᱞᱮ ᱦᱩᱭᱩᱜ ᱠᱟᱱᱟ ᱚᱸᱰᱮ ᱢᱤᱫᱴᱮᱱ ᱥᱟᱱᱛᱟᱲᱟᱜ ᱠᱷᱚᱢᱚᱛᱟ ᱦᱚᱸ ᱯᱨᱚᱛᱤᱥᱴᱷᱤᱛᱚᱭᱮᱱᱟ, ᱡᱮ ᱵᱟᱝ ᱡᱟᱦᱟᱸ ᱠᱚᱨᱮᱱ ᱜᱮ ᱦᱚᱲ ᱠᱚ ᱦᱮᱡ ᱠᱟᱛᱮ ᱠᱚ ᱧᱮᱞᱟ, ᱵᱟ ᱚᱱᱟ ᱫᱚ ᱦᱩᱭᱩᱜ ᱠᱟᱱᱟ ᱥᱟᱱᱛᱟᱲᱟᱜ ᱢᱟᱨᱜᱟᱴ ᱠᱟᱱᱟ᱾ ᱱᱚᱜᱼᱚᱭ ᱚᱱᱠᱟᱱ ᱠᱟᱹᱢᱤ ᱠᱚ ᱛᱟᱞᱟᱨᱮ ᱦᱩᱭᱩᱜ ᱠᱟᱱᱟ ᱫᱤᱥᱚᱢ ᱟᱹᱫᱤᱵᱟᱹᱥᱤ ᱜᱟᱶᱛᱟ ᱥᱟᱶᱛᱮ ᱦᱩᱭᱩᱜ ᱠᱟᱱᱟ ᱵᱟᱹᱫᱽ ᱦᱟᱥᱟ ᱠᱚ ᱨᱮᱡ ᱨᱮᱯᱮᱡ ᱨᱮ ᱢᱮᱱᱟᱭᱟ᱾ ᱟᱯᱮ ᱱᱚᱣᱟ ᱮᱞᱟᱠᱟ ᱨᱮ ᱦᱩᱭᱩᱜ ᱠᱟᱱᱟ ᱠᱚᱭᱮᱠ ᱫᱤᱱ ᱞᱟᱦᱟᱨᱮ ᱵᱟᱹᱵᱩ ᱛᱟᱠᱚᱣᱟᱜ ᱡᱟᱭᱜᱟ ᱠᱚ ᱟᱯᱮ ᱡᱷᱚᱛᱚ ᱜᱮᱯᱮ ᱵᱟᱲᱟᱭᱟ, ᱟᱯᱮᱭᱟᱜ ᱩᱫᱽᱫᱳᱜᱽ ᱛᱮᱜᱮ ᱦᱩᱭᱩᱜ ᱠᱟᱱᱟ, ᱟᱯᱮᱭᱟᱜ ᱜᱚᱲᱚ ᱛᱮᱜᱮ ᱟᱨᱦᱚᱸ ᱚᱲᱟᱜ ᱯᱮ ᱵᱮᱱᱟᱣ ᱟᱫᱮᱭᱟ᱾ ᱩᱱ ᱡᱚᱠᱷᱚᱱ ᱤᱧ ᱦᱮᱡ ᱞᱮᱱᱟ, ᱦᱮᱡ ᱠᱟᱛᱮ ᱜᱤᱭᱮ ᱟᱫᱚ ᱚᱱᱟ ᱡᱟᱭᱜᱟ ᱵᱮᱯᱟᱨ ᱛᱮ ᱤᱧᱤᱧ ᱞᱟᱹᱭ ᱦᱚᱪᱚ ᱠᱮᱫᱟ ᱡᱮ ᱦᱩᱭᱩᱜ ᱠᱟᱱᱟ ᱟᱵᱚ ᱢᱤᱫᱴᱮᱱ ᱯᱨᱚᱠᱟᱥᱚ ᱥᱚᱢᱟᱵᱮᱥ ᱵᱚᱱ ᱫᱚᱦᱚᱭᱟ᱾ ᱟᱫᱚ ᱥᱚᱢᱟᱵᱮᱥ ᱫᱚ ᱵᱟᱝ ᱦᱩᱭ ᱞᱮᱱᱟ, ᱠᱟᱨᱚᱱ ᱫᱚ ᱟᱯᱮ ᱢᱤᱫᱴᱮᱱ ᱨᱚᱯᱷᱟ ᱨᱮ, ᱢᱟᱱᱮ ᱱᱩᱠᱩ ᱢᱟᱹᱞᱤᱠ ᱯᱚᱠᱠᱷᱚ ᱢᱤᱫᱴᱮᱱ ᱨᱚᱯᱷᱟ ᱨᱮᱠᱚ ᱪᱟᱞᱟᱣ ᱞᱮᱱᱟ᱾ ᱨᱚᱯᱷᱟ ᱫᱚ ᱚᱠᱟ ᱞᱮᱠᱟ ᱠᱤ ᱡᱟᱹᱱᱤ ᱦᱟᱸᱜ ᱱᱤᱡᱮ ᱛᱮᱧ ᱟᱸᱡᱚᱢ ᱠᱮᱫᱟ ᱡᱮ ᱡᱟᱦᱟᱸ ᱚᱲᱟᱜ ᱠᱚ ᱵᱮᱱᱟᱣ ᱟᱠᱟᱫ ᱫᱚ, ᱢᱟᱱᱮ ᱚᱱᱟ ᱯᱤᱞᱟᱨ ᱠᱚᱠᱚ ᱵᱟᱹᱭᱥᱟᱹᱣ ᱟᱠᱟᱫᱟ, ᱚᱱᱟ ᱯᱤᱞᱟᱨ ᱠᱚ ᱠᱷᱚᱡ ᱟᱠᱚ ᱠᱚ ᱢᱮᱱ ᱠᱟᱜ ᱠᱚᱣᱟ ᱡᱮ ᱯᱨᱚᱥᱟᱥᱚᱱ ᱟᱨᱠᱤ, ᱡᱮ ᱡᱟᱦᱟᱸ ᱡᱟᱭᱜᱟ ᱟᱯᱮ ᱚᱲᱟᱜ ᱵᱮᱱᱟᱣ ᱞᱟᱹᱜᱤᱫ ᱡᱟᱭᱜᱟ ᱞᱟᱜᱟᱜ ᱛᱟᱯᱮᱭᱟ, ᱚᱱᱟ ᱠᱷᱚᱡ ᱠᱟᱱᱟ 1.5 ᱯᱷᱩᱴ ᱡᱟᱭᱜᱟ ᱵᱳᱫᱷᱚᱭ ᱟᱠᱚ ᱠᱚ ᱟᱲᱟᱜ ᱟᱠᱚ᱾ ᱟᱨ ᱤᱧ ᱫᱩᱧ ᱢᱮᱛᱟᱜ ᱠᱚ ᱛᱟᱦᱮᱸᱫ, ᱢᱟᱱᱮ ᱱᱩᱭ ᱵᱷᱳᱞᱟᱧ ᱢᱮᱛᱟᱭ ᱛᱟᱦᱮᱸᱫ ᱡᱮ ᱟᱢ ᱫᱚ ᱩᱱᱠᱩ ᱢᱮᱛᱟ ᱠᱚᱢ ᱡᱮ ᱜᱟᱶᱛᱟ ᱦᱩᱭᱩᱜ ᱠᱟᱱᱟ ᱥᱚᱨᱵᱚᱠᱷᱚᱱ ᱟᱯᱮᱭᱟᱜ ᱯᱟᱥ ᱨᱮ ᱢᱮᱱᱟᱭᱟ᱾ ᱛᱚ ᱜᱟᱶᱛᱟᱣᱟᱜ ᱠᱟᱛᱷᱟ ᱦᱩᱭᱩᱜ ᱠᱟᱱᱟ ᱡᱮ ᱚᱱᱟ ᱡᱟᱭᱜᱟ ᱡᱟᱦᱟᱸ ᱟᱯᱮ ᱯᱮ ᱢᱮᱱᱟᱜ ᱛᱟᱯᱮᱭᱟ ᱫᱚᱠᱷᱚᱞ, ᱯᱩᱱ ᱯᱩᱨᱩᱥ ᱫᱷᱚᱨᱮ ᱵᱳᱫᱷᱚᱭ ᱫᱚᱠᱷᱚᱞ ᱨᱮ ᱢᱮᱱᱟᱜ ᱛᱟᱠᱚᱣᱟ᱾ ᱛᱚ ᱚᱱᱟ ᱯᱩᱱ ᱯᱩᱨᱩᱥ ᱫᱷᱚᱨᱮ ᱡᱟᱦᱟᱸ ᱫᱚᱠᱷᱚᱞ ᱨᱮ ᱡᱟᱭᱜᱟ ᱢᱮᱱᱟᱜᱼᱟ, ᱟᱵᱚ 1 ᱤᱧᱪᱤ ᱡᱟᱭᱜᱟ ᱵᱟᱵᱚᱱ ᱟᱲᱟᱜᱟ᱾ 1 ᱤᱧᱪᱤ ᱡᱟᱭᱜᱟ ᱵᱟᱵᱚᱱ ᱟᱲᱟᱜᱟ᱾ ᱟᱠᱚ ᱡᱩᱫᱤ ᱴᱟᱠᱟ ᱯᱩᱭᱥᱟᱹ ᱨᱮᱱᱟᱜ ᱨᱚᱯᱷᱟ ᱠᱚ ᱦᱤᱡᱩᱜ ᱠᱷᱟᱡ, ᱟᱯᱮ ᱯᱩᱨᱟᱹ ᱯᱮ ᱞᱟᱹᱭ ᱩᱛᱟᱹᱨᱟ ᱡᱮ ᱟᱞᱮ ᱫᱚ ᱯᱚᱭᱥᱟ ᱦᱚᱸ ᱵᱟᱞᱮ ᱮᱢᱚᱜ ᱟᱞᱮ ᱟᱨ ᱡᱟᱭᱜᱟ